ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ᱾ ᱛᱮᱦᱮᱧ ᱢᱤᱫᱴᱟᱝ ᱵᱮᱣᱨᱟ ᱞᱟᱹᱭ ᱞᱟᱹᱜᱤᱫ ᱛᱮ ᱤᱭᱩᱴᱩᱵᱽ ᱛᱟᱞᱟᱛᱮ ᱟᱯᱮ ᱛᱟᱞᱟᱛᱮᱧ ᱦᱤᱡᱩᱜ ᱠᱟᱱ ᱛᱟᱵᱚᱱᱟ᱾ ᱱᱚᱜᱼᱚᱭ ᱱᱤᱭᱟᱹ ᱦᱟᱹᱞᱤ ᱜᱮ ᱤᱧ ᱢᱤᱫᱴᱟᱝ ᱵᱷᱤᱰᱤᱭᱳᱧ ᱟᱲᱟᱜ ᱞᱮᱫ ᱛᱟᱦᱮᱸᱫ ᱥᱳᱥᱟᱞ ᱢᱤᱰᱤᱭᱟ ᱨᱮ, ᱤᱭᱩᱴᱩᱵᱽ ᱨᱮ᱾ ᱚᱱᱟ ᱫᱚ ᱱᱚᱣᱟ ᱢᱮᱱᱟᱜᱼᱟ, ᱤᱧ ᱵᱟᱨᱭᱟ ᱜᱤᱫᱽᱨᱟᱹ ᱚᱞᱪᱤᱠᱤ ᱛᱮ ᱚᱞᱚᱜ ᱠᱟᱱ ᱠᱷᱟᱹᱛᱤᱨ ᱠᱤᱱᱤᱧ ᱫᱟᱞ ᱠᱤᱱᱟ ᱟᱨᱤᱧ ᱞᱟᱜᱟ ᱠᱤᱱᱟ᱾ ᱚᱱᱟ ᱫᱚ ᱦᱤᱛᱟᱹᱞᱟᱹᱭ ᱵᱷᱤᱰᱤᱭᱳ ᱯᱷᱤᱞᱢ ᱡᱟᱦᱟᱸ ᱵᱮᱱᱟᱜ ᱠᱟᱱᱟ, ᱚᱱᱟ ᱨᱮᱱᱟᱜ ᱡᱷᱚᱞᱚᱠ ᱛᱮᱫ ᱠᱟᱱᱟ, ᱥᱩᱴᱤᱝ ᱥᱮᱴ ᱨᱮᱱᱟᱜ ᱡᱷᱚᱞᱚᱠ ᱛᱮᱫ ᱠᱟᱱᱟ᱾ ᱤᱠᱷᱟᱹᱱ ᱨᱟᱹᱥᱠᱟᱹᱧ ᱵᱩᱡᱷᱟᱹᱣᱟ ᱡᱟᱦᱳ, ᱚᱱᱟ ᱥᱩᱴᱤᱝ ᱥᱮᱴ ᱨᱮᱱᱟᱜ ᱡᱷᱚᱞᱚᱠ ᱛᱮᱫ, ᱚᱱᱟ ᱫᱚ ᱮᱠᱴᱤᱝ ᱠᱟᱱᱟ, ᱮᱸᱜᱮᱫ ᱟᱠᱟᱱᱟ, ᱨᱳᱞ ᱟᱠᱟᱱᱟ᱾ ᱚᱱᱟ ᱛᱤᱱᱟᱹᱜ ᱜᱟᱱ ᱦᱚᱲ ᱪᱚᱝ ᱛᱟᱵᱚᱱ ᱨᱤᱭᱮᱞ ᱞᱮᱠᱟ ᱠᱚ ᱵᱷᱟᱹᱵᱤ ᱠᱮᱜᱼᱟ, ᱢᱟᱱᱮ ᱨᱤᱭᱮᱞ ᱞᱮᱠᱟ ᱠᱚ ᱵᱩᱡᱷᱟᱹᱣᱮᱜᱼᱟ᱾ ᱚᱱᱟ ᱮᱠᱴᱤᱝ ᱡᱚᱠᱷᱚᱱ ᱨᱤᱭᱮᱞ ᱞᱮᱠᱟ ᱠᱚ ᱵᱩᱡᱷᱟᱹᱣᱮᱜᱼᱟ, ᱮᱱᱠᱷᱟᱱ ᱩᱱᱠᱩ ᱟᱹᱰᱤᱧ ᱥᱟᱨᱦᱟᱣ ᱠᱚᱣᱟ, ᱡᱟᱦᱳ ᱮᱠᱴᱤᱝ ᱨᱤᱭᱮᱞ ᱞᱮᱠᱟ ᱠᱚ ᱵᱩᱡᱷᱟᱹᱣᱮᱜᱼᱟ, ᱢᱟᱱᱮ ᱟᱹᱰᱤ ᱵᱮᱥᱤᱧ ᱠᱚᱨᱟᱣ ᱫᱟᱲᱮ ᱟᱠᱟᱣᱟᱫᱼᱟ, ᱟᱹᱰᱤ ᱵᱮᱥ ᱞᱮ ᱠᱚᱨᱟᱣ ᱫᱟᱲᱮ ᱟᱠᱟᱣᱟᱫᱼᱟ᱾ ᱚᱞᱪᱤᱠᱤ ᱫᱚᱨᱚᱫᱤᱭᱟᱹ ᱫᱚ ᱪᱮᱫ? ᱢᱤᱫᱴᱟᱝ ᱨᱳᱞ ᱨᱮ, ᱢᱤᱫᱴᱟᱝ ᱯᱷᱤᱞᱢ ᱨᱮ, ᱢᱤᱫᱴᱟᱝ ᱰᱨᱟᱢᱟ ᱨᱮ, ᱢᱤᱫᱴᱟᱝ ᱚᱯᱮᱨᱟ ᱨᱮ ᱱᱮᱜᱮᱴᱤᱵᱷ ᱨᱳᱞ ᱵᱟᱭ ᱫᱟᱲᱮᱭᱟᱜ ᱛᱮ, ᱵᱷᱤᱞᱤᱭᱟᱱ ᱨᱳᱞ ᱵᱟᱭ ᱫᱟᱲᱮᱭᱟᱜ ᱛᱮ? ᱨᱳᱞ ᱡᱚᱛᱚ ᱞᱮᱠᱟᱱᱟᱜ ᱜᱟᱱᱚᱜ ᱜᱮᱭᱟ᱾ ᱪᱮ ᱩᱱᱤ ᱡᱟᱦᱟᱸᱭ ᱡᱟᱹᱛᱤ ᱫᱷᱚᱨᱚᱢ ᱥᱟᱶᱛᱟ ᱚᱞᱪᱤᱠᱤ ᱨᱮᱭᱟᱜ ᱠᱚ ᱠᱟᱹᱢᱤᱭᱟ, ᱩᱱᱠᱩ ᱫᱚ ᱚᱱᱮ ᱯᱷᱤᱞᱢ ᱠᱚᱨᱮ ᱨᱳᱞ ᱨᱮᱭᱟᱜ ᱚᱫᱷᱤᱠᱟᱨ ᱫᱚ ᱵᱟᱹᱱᱩᱜ ᱛᱟᱠᱚᱣᱟ? ᱟᱫᱚ ᱡᱟᱦᱳ, ASS ᱟᱥᱟ, ᱩᱱᱤ ᱟᱥᱟ ᱤᱭᱩᱴᱩᱵᱟᱨ ᱟᱡᱟᱜ ᱵᱷᱚᱭᱮᱥ ᱪᱮᱧᱡᱽ ᱠᱟᱛᱮ ᱢᱮᱱ ᱟᱠᱟᱫ, ᱧᱮᱞᱮ ᱯᱮ ᱱᱩᱭ ᱥᱩᱱᱫᱚᱨ ᱢᱳᱦᱚᱱ ᱦᱮᱢᱵᱨᱚᱢ ᱪᱮᱫ ᱞᱮᱠᱟ ᱵᱷᱤᱰᱤᱭᱳ ᱵᱮᱱᱟᱣ ᱟᱠᱟᱫᱼᱟ, ᱚᱞᱪᱤᱠᱤ ᱵᱤᱨᱳᱫᱷᱤ ᱠᱟᱱᱟ, ᱧᱮᱞᱮ ᱯᱮ᱾ ᱩᱱᱤ ᱠᱚᱠᱞᱚ ᱦᱚᱸ ᱵᱟᱭ ᱴᱷᱤᱠᱟᱹ ᱫᱟᱲᱮᱭᱟᱜ ᱠᱟᱱᱟ, ᱟᱨ ᱵᱷᱚᱭᱮᱥ ᱛᱟᱭ ᱪᱮᱧᱡᱽ ᱟᱠᱟᱫᱼᱟ, ᱵᱷᱚᱭᱮᱥ ᱪᱮᱧᱡᱽ ᱠᱟᱛᱮ ᱚᱸᱰᱮ ᱨᱚᱲ ᱟᱠᱟᱫᱼᱟᱭ᱾ ᱮᱭᱟ ᱢᱩᱨᱩᱠᱷ, ᱫᱤᱥᱚᱢ ᱦᱚᱲ ᱫᱚ ᱵᱟᱢ ᱮᱲᱮ ᱫᱟᱲᱮᱭᱟᱠᱚᱣᱟ᱾ ᱫᱤᱥᱚᱢ ᱦᱚᱲ ᱫᱚ ᱛᱮᱦᱮᱧ ᱵᱟᱢ ᱮᱲᱮ ᱫᱟᱲᱮᱭᱟᱠᱚᱣᱟ, ᱛᱮᱦᱮᱧᱮᱢ ᱮᱲᱮᱭᱟ, ᱜᱟᱯᱟᱢ ᱮᱲᱮᱭᱟ, ᱢᱮᱭᱟᱝ ᱫᱚ ᱚᱱᱟ ᱮᱲᱮ ᱛᱟᱢ ᱯᱷᱚᱴᱮᱞᱚᱜᱼᱟ, ᱥᱟᱹᱨᱤᱭᱟᱜ ᱥᱚᱫᱚᱨ ᱛᱩᱫᱩᱜᱼᱟ᱾ ᱮᱠᱴᱤᱝ ᱡᱚᱠᱷᱚᱱ ᱨᱤᱭᱮᱞᱟᱜ ᱞᱮᱠᱟᱢ ᱧᱮᱞᱮᱜᱼᱟ, ᱮᱱᱠᱷᱟᱱ ᱛᱤᱱᱟᱹᱜ ᱮᱢ ᱠᱚᱠᱞᱚᱜᱼᱟ ᱪᱮᱢ ᱚᱸᱫᱷᱲᱟᱜᱼᱟ, ᱚᱱᱟ ᱫᱚ ᱦᱟᱸᱜ ᱵᱟᱭ ᱨᱚᱲᱚᱜ ᱠᱟᱱᱟ᱾ ᱪᱮᱫ ᱮᱱᱛᱮᱫ ᱟᱹᱰᱤ ᱜᱮ ᱦᱟᱭ ᱠᱳᱣᱟᱞᱤᱴᱤᱭᱟ ᱱᱚᱣᱟ ᱵᱷᱤᱰᱤᱭᱳ, ᱡᱟᱦᱟᱸ ᱯᱷᱚᱨᱮ ᱟᱢ ᱨᱤᱭᱮᱞᱟᱜ ᱞᱮᱠᱟᱢ ᱵᱩᱡᱷᱟᱹᱣ ᱧᱟᱢ ᱠᱮᱜᱼᱟ, ᱚᱱᱟ ᱢᱟ ᱡᱟᱦᱟᱸ ᱜᱚᱫ ᱟᱠᱟᱱ ᱜᱮ᱾ ᱛᱚ ᱴᱷᱤᱠ ᱜᱮᱭᱟ, ᱛᱚ ᱚᱱᱟ ᱫᱚ ᱵᱚᱭᱦᱟ ᱵᱟᱰᱟᱭ ᱛᱟᱵᱚᱱ ᱯᱮ, ᱫᱤᱥᱚᱢ ᱦᱚᱲ ᱴᱷᱮᱱ ᱡᱚᱛᱚ ᱜᱤᱧ ᱞᱟᱹᱭ ᱟᱯᱮ ᱠᱟᱱ ᱛᱟᱵᱚᱱᱟ᱾ ᱚᱱᱟ ᱫᱚ ᱤᱧ ᱠᱞᱟᱥ 10 ᱨᱮ ᱚᱞᱚᱜ ᱡᱚᱠᱷᱮᱡ ᱢᱤᱫᱴᱟᱝ ᱜᱩᱨᱩ ᱜᱚᱢᱠᱮ ᱦᱤᱛᱟᱹᱞᱟᱹᱭ ᱟᱨ ᱵᱟᱝ ᱦᱤᱛᱟᱹᱞᱟᱹᱭ ᱧᱩᱛᱩᱢᱟᱱᱟᱜ ᱢᱤᱫ ᱰᱨᱟᱢᱟ ᱜᱟᱭᱟᱱ ᱯᱚᱛᱚᱵ ᱤᱧ ᱵᱮᱱᱟᱣ ᱞᱮᱫ ᱛᱟᱦᱮᱸᱫ᱾ ᱚᱱᱟ ᱜᱟᱭᱟᱱ ᱫᱚ 4000 5000 ᱮᱢ ᱠᱟᱛᱮ ᱡᱟᱦᱟᱸ ᱢᱚᱬᱮ ᱛᱩᱨᱩᱭ ᱜᱚᱴᱟᱝ ᱟᱹᱛᱩ ᱨᱮᱱ ᱠᱚ ᱠᱤᱨᱤᱧ ᱤᱫᱤ ᱞᱮᱫ ᱛᱮ ᱵᱮᱥ ᱯᱨᱟᱭᱤᱡᱽ ᱠᱚᱠᱚ ᱡᱚᱢ ᱦᱚᱪᱚ ᱞᱮᱫ ᱠᱚ ᱛᱟᱦᱮᱸᱫ᱾ ᱟᱫᱚ ᱚᱱᱟ ᱡᱟᱦᱟᱸ ᱡᱮ ᱵᱷᱚᱠᱛᱤ ᱢᱮᱱᱟᱜᱼᱟ, ᱚᱞᱪᱤᱠᱤ ᱵᱷᱚᱠᱛᱤ, ᱚᱞᱪᱤᱠᱤ ᱫᱩᱞᱟᱹᱲ, ᱥᱟᱶᱛᱟ ᱫᱩᱞᱟᱹᱲ, ᱫᱷᱚᱨᱚᱢ ᱫᱩᱞᱟᱹᱲ, ᱜᱩᱨᱩ ᱜᱚᱢᱠᱮ ᱫᱩᱞᱟᱹᱲ, ᱚᱱᱟ ᱡᱟᱦᱟᱸ ᱞᱮᱠᱟ ᱚᱸᱰᱮ ᱯᱷᱚᱴᱮᱞ ᱛᱩᱫ ᱟᱠᱟᱱᱟ, ᱚᱱᱟ ᱟᱹᱰᱤ ᱦᱚᱲᱟᱜ ᱨᱤᱠᱩᱭᱮᱥᱴ ᱠᱷᱟᱹᱛᱤᱨ, "ᱜᱚᱢᱠᱮ, ᱱᱚᱣᱟ ᱵᱷᱤᱰᱤᱭᱳ ᱵᱤᱱ ᱵᱮᱱᱟᱣ ᱠᱷᱟᱱ ᱟᱹᱰᱤ ᱱᱟᱯᱟᱭᱚᱜᱼᱟ᱾" ᱟᱫᱚ ᱚᱱᱟ ᱪᱤᱠᱟᱹ ᱚᱱᱟ ᱵᱷᱤᱰᱤᱭᱳ ᱵᱮᱱᱟᱣ ᱠᱟᱱᱟ, ᱯᱟᱴ ᱯᱟᱴ ᱟᱹᱰᱤ ᱜᱟᱱ ᱨᱚᱞ ᱟᱠᱟᱱᱟ᱾ ᱡᱟᱦᱟᱸᱭ ᱤᱱᱟᱹ ᱟᱲᱟᱜ ᱟᱠᱟᱱᱟ, ᱩᱱᱠᱤᱱ ᱵᱟᱨᱭᱟ ᱜᱤᱫᱽᱨᱟᱹ ᱟᱯᱟᱛᱮ ᱫᱟᱞ ᱠᱤᱱᱟ, ᱫᱟᱞ ᱠᱟᱛᱮ ᱞᱟᱜᱟ ᱟᱠᱟᱫ ᱠᱤᱱᱟᱭ᱾ ᱱᱚᱣᱟ ᱠᱷᱟᱹᱛᱤᱨ ᱞᱟᱜᱟ ᱟᱠᱟᱫ ᱠᱤᱱᱟ, ᱩᱱᱠᱤᱱ ᱫᱚ ᱚᱞᱪᱤᱠᱤ ᱛᱮᱜᱮ ᱠᱤᱱ ᱚᱞᱚᱜᱼᱟ, ᱫᱤᱠᱩ ᱛᱮ ᱚᱞᱚᱜ ᱵᱟᱹᱠᱤᱱ ᱪᱟᱞᱟᱜᱼᱟ᱾ ᱮᱱᱠᱷᱟᱱ ᱟᱡ ᱵᱟᱵᱟ ᱚᱱᱟ ᱠᱷᱟᱹᱛᱤᱨ ᱞᱟᱜᱟ ᱠᱤᱱᱟ, ᱞᱟᱜᱟ ᱠᱤᱱᱟ ᱡᱟᱞᱴᱟ ᱠᱚᱞᱴᱟ, ᱡᱟᱞᱴᱟ ᱠᱚᱞᱴᱟ ᱞᱟᱜᱟ ᱠᱤᱱᱟ, ᱵᱩᱨᱩ ᱠᱚᱨᱮ ᱠᱤᱱ ᱛᱟᱦᱮᱱᱟ, ᱨᱮᱸᱜᱮᱡ ᱛᱮᱛᱟᱝ ᱛᱮᱠᱤᱱ ᱛᱟᱦᱮᱱᱟ, ᱫᱟᱜ ᱧᱩ ᱠᱟᱛᱮ ᱠᱤᱱ ᱛᱟᱦᱮᱱᱟ, ᱫᱟᱜ ᱧᱩ ᱠᱟᱛᱮ ᱠᱤᱱ ᱛᱟᱦᱮᱱᱟ᱾ ᱢᱮᱱᱠᱷᱟᱱ ᱠᱩᱲᱤ ᱜᱤᱫᱽᱨᱟᱹ ᱢᱟᱭ ᱦᱩᱰᱤᱧ ᱜᱮ ᱠᱷᱟᱹᱛᱤᱨ ᱩᱱᱤ ᱱᱤᱥᱚᱛ ᱮᱱᱟᱭ, ᱱᱤᱥᱚᱛ ᱮᱱᱟᱭ, ᱚᱪᱮᱛ ᱮᱱᱟᱭ, ᱠᱟᱹᱦᱤᱞ ᱮᱱᱟᱭ᱾ ᱛᱟᱭᱚᱢ ᱢᱤᱫ ᱪᱩᱠᱲᱩᱡ ᱫᱟᱜ ᱩᱱᱤ ᱜᱤᱫᱽᱨᱟᱹᱭ ᱟᱹᱜᱩ ᱠᱮᱫ ᱛᱮ ᱜᱩᱨᱩ ᱜᱚᱢᱠᱮ ᱥᱟᱢᱟᱝ ᱨᱮ ᱜᱩᱨᱩ ᱜᱚᱢᱠᱮ ᱜᱚᱰ ᱠᱟᱛᱮ ᱡᱟᱦᱳ ᱩᱱᱤ ᱜᱤᱫᱽᱨᱟᱹᱭ ᱪᱮᱸᱜᱷᱟᱭᱮᱱᱟ, ᱠᱩᱲᱤ ᱜᱤᱫᱽᱨᱟᱹ᱾ ᱤᱱᱟᱹ ᱛᱟᱭᱚᱢ ᱫᱚ ᱢᱤᱫ ᱧᱤᱫᱟᱹ ᱠᱤᱱ ᱟᱸᱜᱟᱭᱮᱱᱟ, ᱵᱟᱝ ᱫᱚ ᱢᱟᱭᱟ, ᱵᱟᱝ ᱫᱚ ᱫᱩᱞᱟᱹᱲ, ᱵᱟᱝ ᱫᱚ ᱪᱮᱫ, ᱮᱸᱜᱟᱛ ᱟᱨ ᱟᱯᱟᱛ ᱜᱚᱴᱟ ᱠᱤᱱ ᱯᱟᱱᱛᱮ ᱠᱮᱫ ᱠᱤᱱᱟ᱾ ᱜᱚᱴᱟ ᱯᱟᱱᱛᱮ ᱯᱟᱱᱛᱮ ᱛᱮ ᱡᱟᱦᱳ ᱵᱩᱨᱩ ᱨᱮ ᱧᱟᱢ ᱠᱮᱫ ᱠᱤᱱᱟᱭ, ᱢᱮᱱᱠᱷᱟᱱ ᱜᱤᱫᱽᱨᱟᱹ ᱵᱟᱝ ᱠᱤᱱ ᱨᱩᱣᱟᱹᱲᱟ᱾ ᱵᱟᱝ ᱠᱤᱱ ᱨᱩᱣᱟᱹᱲ ᱠᱷᱟᱱ ᱛᱟᱭᱚᱢ ᱟᱹᱰᱤ ᱡᱳᱨᱮ ᱜᱚᱰ ᱱᱮᱦᱚᱨ ᱮᱱᱟ ᱟᱯᱟᱛ ᱛᱮᱫ ᱫᱚ, ᱛᱟᱭᱚᱢ ᱵᱟᱹᱠᱤᱱ ᱨᱩᱣᱟᱹᱲ ᱠᱟᱱ ᱜᱮᱭᱟ᱾ ᱮᱱ ᱨᱮᱦᱚᱸ ᱟᱫᱚ ᱟᱯᱟᱛ ᱛᱮᱫ ᱫᱚ ᱫᱷᱤᱨᱤ ᱨᱮ ᱟᱡᱟᱜ ᱵᱚᱦᱚᱜ ᱮ ᱠᱚᱴᱟᱡ ᱯᱚᱥᱟᱜ ᱠᱮᱜᱼᱟ, ᱫᱮᱞᱟ ᱨᱩᱣᱟᱹᱲ ᱵᱤᱱ ᱜᱮ ᱢᱮᱱᱛᱮ᱾ ᱟᱫᱚ ᱨᱩᱣᱟᱹᱲ ᱠᱮᱫ ᱠᱤᱱᱟ᱾ ᱡᱟᱦᱟᱸ ᱡᱚᱦᱚᱜ ᱮ ᱞᱟᱜᱟᱭᱮᱫ ᱠᱤᱱ ᱛᱟᱦᱮᱸᱫ, ᱚᱱᱮ ᱩᱱ ᱡᱚᱦᱚᱜ ᱜᱩᱨᱩ ᱜᱚᱢᱠᱮ ᱪᱮᱛᱟᱱ ᱨᱮ, ᱫᱷᱚᱨᱚᱢ ᱯᱩᱛᱷᱤ ᱦᱤᱛᱟᱹᱞ ᱪᱮᱛᱟᱱ ᱨᱮ ᱡᱟᱸᱜᱟ ᱧᱩᱨ ᱵᱟᱭ ᱯᱟᱹᱪᱷᱞᱟᱹ ᱞᱮᱱᱟ ᱩᱱᱤ ᱟᱯᱟᱛ᱾ ᱟᱨ ᱩᱱᱠᱤᱱ ᱨᱮᱱ ᱚᱞᱪᱤᱠᱤ ᱚᱞᱚᱜ ᱜᱤᱫᱽᱨᱟᱹ ᱪᱮᱛᱟᱱ ᱨᱮ ᱛᱤ ᱧᱩᱨ, ᱦᱟᱯᱟ ᱧᱩᱨ ᱵᱟᱭ ᱯᱟᱹᱪᱷᱞᱟᱹ ᱞᱮᱱᱟ ᱩᱱᱤ ᱟᱯᱟᱛ᱾ ᱚᱱᱟ ᱨᱮᱭᱟᱜ ᱚᱨᱥᱚᱝ ᱛᱟᱭᱚᱢ ᱛᱮ ᱧᱟᱢ ᱟᱠᱟᱫᱟᱭ᱾ ᱟᱫᱚ ᱩᱱᱠᱤᱱ ᱜᱤᱫᱽᱨᱟᱹ ᱨᱩᱣᱟᱹᱲ ᱦᱮᱡ ᱯᱚᱨᱮ ᱛᱤᱱᱟᱹᱜ ᱫᱤᱱ ᱛᱟᱭᱚᱢ ᱪᱚᱝ ᱥᱩᱞᱩᱠ ᱛᱮᱜᱮ ᱫᱤᱱ ᱫᱚ ᱠᱷᱮᱢᱟᱣ ᱮᱱᱟ᱾ ᱤᱠᱷᱟᱹᱱ ᱩᱱᱤ ᱡᱟᱦᱟᱸᱭ ᱫᱷᱚᱨᱚᱢ ᱵᱟᱹᱭᱨᱤ, ᱡᱟᱹᱛᱤ ᱵᱟᱹᱭᱨᱤ, ᱥᱟᱶᱛᱟ ᱵᱟᱹᱭᱨᱤ, ᱚᱞᱪᱤᱠᱤ ᱵᱟᱹᱭᱨᱤ, ᱩᱱᱤ ᱟᱯᱟᱛ ᱫᱚ ᱰᱷᱟᱱ ᱰᱷᱟᱱ ᱟᱡᱟᱜ ᱡᱟᱸᱜᱟ ᱛᱟᱭ ᱥᱮᱭᱟᱭᱮᱱᱟ᱾ ᱥᱮᱭᱟ ᱥᱮᱭᱟ ᱛᱮ ᱥᱮᱭᱟ ᱨᱟᱠᱟᱵ ᱮᱱᱟ᱾ ᱵᱟᱱᱟᱨ ᱛᱤ ᱡᱤᱣᱤᱫ ᱛᱮᱠᱚ ᱛᱤᱡᱩ ᱠᱮᱫᱮᱭᱟ᱾ ᱵᱤᱠᱤᱫ ᱵᱤᱠᱤᱫ ᱮᱱᱟ ᱠᱚ ᱟᱡᱟᱜ ᱠᱟᱹᱴᱩᱵ ᱨᱮ ᱛᱤᱡᱩ ᱛᱟᱭ᱾ ᱵᱟᱱᱟᱨ ᱛᱤ ᱥᱮᱭᱟ ᱨᱟᱠᱟᱵ ᱮᱱ ᱛᱟᱭᱟ᱾ ᱜᱚᱴᱟ ᱢᱮᱰᱤᱠᱟᱞ ᱮ ᱫᱟᱬᱟ ᱠᱮᱜᱼᱟ, ᱩᱱᱟᱹᱜ ᱜᱟᱱ ᱴᱟᱠᱟ ᱯᱩᱭᱥᱟᱹᱭ ᱠᱷᱚᱨᱪᱚ ᱠᱮᱜᱼᱟ, ᱩᱱᱤ ᱟᱯᱟᱛ ᱵᱟᱭ ᱵᱮᱥ ᱞᱮᱱᱟ᱾ ᱚᱡᱷᱟᱢᱟᱹᱛᱤ ᱧᱮᱞ ᱦᱚᱪᱚ ᱠᱮᱫ ᱠᱚᱣᱟᱭ ᱠᱷᱟᱹᱨᱭᱟᱹᱬᱤ ᱨᱮ, ᱚᱡᱷᱟᱢᱟᱹᱛᱤ ᱠᱚ ᱢᱮᱱ ᱠᱮᱜᱼᱟ, "ᱟᱞᱮ ᱵᱟᱞᱮ ᱵᱮᱥ ᱫᱟᱲᱮᱭᱟᱜᱼᱟ᱾" ᱩᱱᱠᱩ ᱠᱚ ᱞᱟᱹᱭ ᱠᱮᱜᱼᱟ, "ᱟᱢ ᱫᱚ ᱫᱷᱚᱨᱚᱢ ᱪᱮᱛᱟᱱ ᱨᱮ ᱮᱴᱠᱮᱴᱚᱬᱮ ᱟᱨ ᱵᱟᱝᱠᱷᱟᱱ ᱵᱤᱨᱳᱫᱮᱢ ᱛᱤᱸᱜᱩ ᱞᱮᱱᱟ, ᱫᱷᱚᱨᱚᱢ ᱯᱩᱛᱷᱤ ᱪᱮᱛᱟᱱ ᱨᱮ ᱵᱤᱨᱳᱫᱷ ᱛᱤᱸᱜᱩ ᱞᱮᱱᱟ, ᱜᱩᱨᱩ ᱜᱚᱢᱠᱮ ᱪᱮᱛᱟᱱ ᱨᱮ ᱵᱟᱹᱭᱨᱤᱢ ᱛᱤᱸᱜᱩ ᱞᱮᱱᱟ, ᱟᱢ ᱫᱚ ᱚᱡᱷᱟ ᱢᱟᱹᱛᱤ ᱪᱮ ᱰᱟᱠᱛᱚᱨ ᱫᱚ ᱵᱟᱢ ᱵᱮᱥᱚᱜᱼᱟ ᱢᱮᱱᱛᱮ᱾ ᱛᱟᱭᱚᱢ ᱩᱯᱟᱹᱭ ᱠᱚ ᱞᱟᱹᱭ ᱟᱫᱮᱭᱟ, ᱟᱢ ᱫᱚ ᱪᱟᱞᱟᱜ ᱢᱮ ᱡᱟᱦᱮᱨ ᱜᱟᱲ, ᱟᱢ ᱫᱚ ᱪᱟᱞᱟᱜ ᱢᱮ ᱡᱟᱦᱮᱨ ᱜᱟᱲ, ᱡᱟᱦᱟᱸ ᱨᱮ ᱥᱟᱨᱱᱟ ᱫᱷᱚᱨᱚᱢ ᱨᱮᱱ ᱫᱷᱚᱨᱚᱢ ᱵᱚᱸᱜᱟ ᱚᱸᱰᱮ ᱠᱚ ᱥᱤᱫᱷᱟᱹ ᱟᱠᱟᱱᱟ᱾ ᱟᱢ ᱫᱚ ᱪᱟᱞᱟᱜ ᱢᱮ ᱠᱟᱹᱯᱤ ᱵᱩᱨᱩ, ᱡᱟᱦᱟᱸ ᱨᱮ ᱪᱮ ᱚᱸᱰᱮ ᱜᱩᱨᱩ ᱜᱚᱢᱠᱮ ᱟᱨ ᱵᱤᱫᱩ ᱪᱟᱸᱫᱟᱱ, ᱩᱱᱠᱩ ᱜᱩᱨᱩ ᱜᱚᱢᱠᱮ ᱨᱮᱱ ᱵᱚᱸᱜᱟ ᱵᱩᱨᱩ ᱠᱚ ᱛᱷᱟᱯᱚᱱ ᱟᱠᱟᱱᱟ, ᱚᱸᱰᱮ ᱪᱟᱞᱟᱜ ᱢᱮ᱾ ᱚᱞ ᱵᱚᱸᱜᱟ ᱚᱸᱰᱮ ᱢᱮᱱᱟᱜ ᱟᱠᱟᱫ ᱠᱚᱣᱟ, ᱜᱩᱨᱩ ᱜᱚᱢᱠᱮ ᱦᱚᱸ ᱚᱸᱰᱮ ᱜᱮ ᱛᱷᱟᱯᱚᱱ ᱟᱠᱟᱱᱟᱭ᱾ ᱪᱟᱞᱟᱜ ᱢᱮ, ᱚᱸᱰᱮ ᱜᱚᱰ ᱱᱮᱦᱚᱨᱟᱜ ᱢᱮ, ᱦᱩᱭᱛᱚ ᱟᱢᱮᱢ ᱵᱮᱥ ᱫᱟᱲᱮᱭᱟᱜ ᱜᱮ ᱪᱚᱝ᱾ ᱟᱫᱚ ᱩᱱᱤ ᱟᱯᱟᱛ ᱡᱟᱦᱟᱸᱭ ᱚᱞᱪᱤᱠᱤ ᱵᱟᱹᱭᱨᱤ, ᱫᱷᱚᱨᱚᱢ ᱵᱟᱹᱭᱨᱤ, ᱩᱱᱤ ᱪᱮᱛᱟᱣ ᱟᱠᱟᱱᱟᱭ᱾ ᱪᱮᱛᱟᱣ ᱠᱟᱛᱮ ᱚᱛᱟ ᱛᱟᱵᱮᱨ ᱟᱠᱟᱱᱟᱭ᱾ ᱚᱛᱟ ᱛᱟᱵᱮᱨ ᱠᱟᱛᱮ ᱜᱩᱨᱩ ᱜᱚᱢᱠᱮ ᱴᱷᱮᱱ ᱚᱛᱟ ᱛᱟᱵᱮᱨ ᱠᱟᱛᱮ, ᱜᱚᱰ ᱱᱮᱦᱚᱨ ᱠᱟᱛᱮ, ᱡᱚᱨᱛᱤ ᱟᱛᱮ, ᱡᱚᱦᱟᱨ ᱟᱛᱮ, ᱡᱟᱦᱮᱨ ᱜᱟᱲ ᱜᱚᱨᱟᱢ ᱠᱚᱨᱮ ᱡᱟᱦᱚ, ᱛᱟᱭᱚᱢ ᱫᱚ ᱵᱤᱱᱟᱹ ᱢᱮᱰᱤᱥᱤᱱ ᱛᱮ ᱟᱡ ᱮ ᱪᱮᱸᱜᱷᱟ ᱨᱩᱣᱟᱹᱲ ᱟᱠᱟᱱᱟ, ᱟᱨᱮ ᱵᱮᱥ ᱨᱩᱣᱟᱹᱲ ᱟᱠᱟᱱᱟ, ᱜᱷᱟᱣ ᱛᱟᱭ ᱨᱚᱦᱚᱲ ᱨᱩᱣᱟᱹᱲ ᱟᱠᱟᱱᱟ, ᱵᱚᱨᱚᱡ ᱥᱮᱭᱟ ᱨᱟᱠᱟᱵ ᱠᱟᱱ ᱡᱟᱸᱜᱟ ᱛᱟᱭ ᱱᱟᱯᱟᱭ ᱨᱩᱣᱟᱹᱲ ᱟᱠᱟᱱᱟ, ᱛᱤ ᱦᱚᱸ ᱛᱟᱭ ᱱᱟᱯᱟᱭ ᱨᱩᱣᱟᱹᱲ ᱟᱠᱟᱱᱟ᱾ ᱩᱱᱠᱩ ᱛᱤᱡᱩ ᱵᱤᱲᱤᱡ ᱵᱤᱲᱤᱡ, ᱡᱟᱦᱟᱸᱭ ᱠᱚ ᱛᱤᱡᱩ ᱠᱚ ᱵᱤᱲᱤᱡ ᱵᱤᱲᱤᱡ ᱟᱠᱟᱱ ᱛᱟᱦᱮᱸᱱ, ᱩᱱᱠᱩ ᱟᱠᱚ ᱛᱮᱜᱮ ᱠᱚ ᱧᱩᱨ ᱟᱠᱟᱱᱟ ᱟᱨ ᱵᱮᱥ ᱟᱠᱟᱱᱟ᱾ ᱤᱱᱟᱹ ᱦᱤᱞᱳᱜ ᱠᱷᱚᱱᱤᱧ ᱨᱤᱭᱮᱞᱟᱭᱤᱡᱽ ᱠᱮᱜᱼᱟ ᱡᱮ ᱵᱟᱝᱟ, ᱫᱷᱚᱨᱚᱢ ᱵᱟᱹᱭᱨᱤ ᱤᱧ ᱛᱤᱥ ᱦᱚᱸ ᱵᱟᱹᱧ ᱛᱤᱸᱜᱩᱱᱟ᱾ ᱩᱱᱤ ᱟᱯᱟᱛ᱾ ᱤᱱᱟᱹ ᱦᱤᱞᱳᱜ ᱠᱷᱚᱱᱤᱧ ᱨᱤᱭᱮᱞᱟᱭᱤᱡᱽ ᱠᱮᱜᱼᱟ ᱤᱧ ᱚᱞᱪᱤᱠᱤ ᱵᱟᱹᱭᱨᱤ ᱛᱤᱥ ᱦᱚᱸ ᱵᱟᱹᱧ ᱛᱤᱸᱜᱩᱱᱟ᱾ ᱤᱱᱟᱹ ᱦᱤᱞᱳᱜ ᱠᱷᱚᱱᱤᱧ ᱨᱤᱭᱮᱞᱟᱭᱤᱡᱽ ᱠᱮᱜᱼᱟ ᱚᱞᱪᱤᱠᱤ ᱚᱞᱚᱜ ᱠᱚᱫᱚ ᱵᱟᱹᱧ ᱵᱤᱨᱳᱫᱷ ᱠᱚᱣᱟ, ᱵᱚᱨᱚᱢᱤᱧ ᱜᱚᱲᱚᱣᱟᱠᱚᱣᱟ, ᱵᱚᱨᱚᱢᱤᱧ ᱪᱷᱟᱨᱟᱣᱟ ᱚᱞᱪᱤᱠᱤ᱾ ᱤᱱᱟᱹ ᱦᱤᱞᱳᱜ ᱠᱷᱚᱱ ᱫᱩᱨ ᱫᱩᱨ ᱚᱞᱪᱤᱠᱤ ᱪᱷᱟᱨᱟᱣ ᱟᱠᱟᱫᱼᱟᱭ᱾ ᱱᱚᱣᱟ ᱠᱟᱹᱦᱱᱤ ᱫᱚ ᱱᱚᱝᱠᱟ, ᱱᱚᱣᱟ ᱠᱟᱱ ᱛᱟᱵᱚᱱᱟ ᱦᱤᱛᱞᱟᱹᱭ, ᱜᱩᱨᱩ ᱜᱚᱢᱠᱮ ᱦᱤᱛᱞᱟᱹᱭ, ᱜᱩᱨᱩ ᱜᱚᱢᱠᱮᱭᱟᱜ ᱵᱟᱨᱮ ᱛᱮᱜᱮ ᱪᱟᱞᱟᱜ ᱠᱟᱱᱟ᱾ ᱦᱚᱸ, ᱜᱩᱨᱩ ᱜᱚᱢᱠᱮᱭᱟᱜ ᱵᱟᱨᱮᱛᱮ ᱱᱮᱜᱮᱴᱤᱵᱷ ᱯᱚᱡᱤᱴᱤᱵᱷ, ᱱᱮᱜᱮᱴᱤᱵᱷ ᱢᱤᱫᱴᱟᱝ ᱵᱟᱭ ᱦᱤᱡᱩᱜ ᱠᱷᱟᱱ ᱯᱚᱡᱤᱴᱤᱵᱷ ᱮᱢ ᱵᱮᱱᱟᱣᱟ ᱪᱮᱠᱟᱛᱮ? ᱱᱮᱜᱮᱴᱤᱵᱷ ᱮᱠᱴᱚᱨ ᱡᱩᱫᱤ ᱚᱸᱰᱮ ᱵᱟᱭ ᱛᱟᱦᱮᱱᱟ, ᱯᱚᱡᱤᱴᱤᱵᱷ ᱤᱡ ᱚᱠᱟ ᱠᱷᱚᱱᱮ ᱦᱤᱡᱩᱜᱼᱟ? ᱡᱩᱫᱤ ᱟᱯᱟᱛ ᱩᱱᱠᱤᱱ ᱜᱤᱫᱽᱨᱟᱹ ᱵᱟᱭ ᱫᱚᱞ ᱠᱤᱱᱟ, ᱵᱟᱭ ᱛᱚᱞ ᱠᱤᱱᱟ, ᱮᱱᱠᱷᱟᱱ ᱜᱤᱫᱽᱨᱟᱹ ᱚᱞᱪᱤᱠᱤ ᱪᱮᱛᱟᱱ ᱨᱮ ᱫᱚᱨᱚᱫ ᱟᱨ ᱫᱩᱞᱟᱹᱲ ᱯᱷᱚᱴᱮᱞᱚᱜᱼᱟ ᱚᱠᱟ ᱞᱮᱠᱟᱛᱮ? ᱚᱱᱟ ᱢᱮᱱᱟᱜᱼᱟ᱾ ᱛᱚ ᱱᱚᱣᱟ ᱟᱹᱰᱤ ᱥᱩᱨ ᱫᱤᱱ ᱨᱮᱯᱮ ᱧᱟᱢᱟ ᱱᱚᱣᱟ ᱵᱷᱤᱰᱤᱭᱳ ᱛᱟᱵᱚᱱ, ᱟᱹᱰᱤ ᱥᱩᱨ ᱫᱤᱱ ᱨᱮᱯᱮ ᱧᱟᱢᱟ, ᱧᱮᱞᱟᱯᱮ᱾ ᱟᱫᱚ ᱡᱟᱦᱟᱸ ᱜᱮ ᱱᱟᱦᱟᱜ video part part shooting set ᱨᱮᱭᱟᱜ ᱡᱷᱚᱞᱚᱠ ᱞᱤᱧ ᱟᱲᱟᱜ, ᱚᱱᱟ ᱫᱚ ᱨᱳᱞ ᱠᱟᱱᱟ, ᱨᱤᱭᱮᱞ ᱫᱚ ᱵᱟᱝ ᱠᱟᱱᱟ᱾ ᱡᱩᱫᱤ ᱚᱱᱟ ᱨᱤᱭᱮᱞ ᱯᱮ ᱵᱷᱟᱹᱵᱤᱭᱟ, ᱮᱱᱠᱷᱟᱱ ᱫᱚᱯᱮ ᱵᱷᱩᱞᱮᱜᱼᱟ ᱢᱮᱱᱛᱮᱧ ᱢᱮᱱᱟ᱾ ᱦᱚᱸ, ᱚᱱᱟ ᱨᱮᱭᱟᱜ ᱜᱟᱵᱮ ᱛᱮᱫ ᱟᱸᱜᱚᱪ ᱛᱟᱵᱚᱱ ᱯᱮ, ᱚᱱᱟ ᱨᱮᱭᱟᱜ ᱜᱟᱵᱮ ᱛᱮᱫ ᱟᱸᱜᱚᱪ ᱛᱟᱵᱚᱱ ᱯᱮ, ᱚᱱᱟ ᱜᱟᱵᱮ ᱛᱮᱫ ᱟᱸᱜᱚᱪ ᱛᱟᱵᱚᱱ ᱯᱮ, ᱟᱨ ᱛᱚᱵᱮ ᱮᱱᱟᱝ ᱯᱮ ᱴᱷᱤᱠᱟᱹ ᱧᱟᱢᱟ ᱱᱚᱣᱟ ᱨᱮᱭᱟᱜ ᱥᱟᱹᱨᱤᱭᱟᱹᱛ ᱫᱚ ᱪᱮᱫ ᱠᱟᱱᱟ ᱢᱮᱱᱛᱮ᱾ ᱴᱷᱤᱠ ᱜᱮᱭᱟ, ᱢᱟ ᱡᱚᱦᱟᱨ᱾